ᱱᱤᱛᱚᱜ ᱤᱧ ᱢᱤᱱᱟᱹᱧᱟ ᱡᱷᱟᱲᱠᱷᱚᱸᱰ ᱯᱚᱱᱚᱛ ᱥᱟᱹᱨᱟᱹᱭᱠᱮᱞᱟ ᱦᱚᱱᱚᱛ ᱨᱮᱭᱟᱜ ᱫᱤᱜᱷᱤ ᱟᱹᱛᱩ ᱨᱮ᱾ ᱟᱨ ᱱᱚᱣᱟ ᱫᱤᱜᱷᱤ ᱟᱹᱛᱩ ᱨᱮ ᱚᱱᱠᱟ ᱵᱷᱤᱲ ᱵᱚᱱ ᱧᱮᱞ ᱫᱟᱲᱮᱭᱟᱜ ᱠᱟᱱᱟ, ᱯᱟᱛᱟ ᱞᱮᱠᱟ ᱫᱚᱢᱮᱞ ᱫᱚᱢᱮᱞ ᱦᱚᱲ ᱠᱚ ᱵᱷᱤᱲ ᱠᱟᱱᱟ᱾ ᱜᱤᱫᱟᱹᱨ ᱯᱤᱫᱟᱹᱨ ᱴᱷᱮᱱ ᱠᱷᱚᱱ ᱮᱛᱚᱦᱚᱵ ᱠᱟᱛᱮ ᱥᱟᱱᱟᱢ ᱠᱚᱲᱟ ᱠᱩᱲᱤ, ᱦᱟᱲᱟᱢ ᱵᱩᱲᱦᱤ, ᱱᱚᱣᱟ ᱥᱩᱨ ᱥᱟᱺᱜᱤᱧ ᱟᱹᱛᱩ ᱠᱷᱚᱱᱟᱜ ᱵᱟᱲᱟᱭᱚᱜ ᱠᱟᱱᱟ 15-20 ᱠᱤᱞᱳᱢᱤᱴᱟᱨ ᱥᱟᱺᱜᱤᱧ ᱠᱷᱚᱱᱟᱜ ᱠᱚ ᱦᱮᱡ ᱥᱮᱴᱮᱨ ᱟᱠᱟᱱᱟ᱾ ᱠᱷᱚᱵᱚᱨ ᱧᱟᱢᱚᱜ ᱠᱟᱱᱟ, ᱛᱮᱦᱮᱧ ᱱᱚᱣᱟ ᱫᱤᱜᱷᱤ ᱟᱹᱛᱩ ᱜᱟᱰᱟ ᱟᱲᱮ ᱵᱟᱹᱫᱽ ᱵᱟᱹᱭᱦᱟᱹᱲ ᱨᱮ ᱵᱩᱨᱩ ᱦᱟᱹᱛᱤ ᱠᱚ ᱦᱮᱡ ᱥᱮᱴᱮᱨ ᱟᱠᱟᱱᱟ᱾ ᱚᱱᱟ ᱢᱮᱱᱛᱮ ᱜᱮ ᱛᱮᱦᱮᱧ ᱨᱟᱹᱥᱠᱟᱹ ᱥᱟᱞᱟᱜ ᱥᱟᱱᱟᱢ ᱜᱤᱫᱟᱹᱨ ᱯᱤᱫᱟᱹᱨ, ᱠᱚᱲᱟ ᱠᱩᱲᱤ, ᱦᱟᱲᱟᱢ ᱵᱩᱲᱦᱤ ᱠᱚ ᱥᱚᱦᱚᱨ ᱥᱮᱴᱮᱨ ᱟᱠᱟᱱᱟ ᱥᱟᱺᱜᱤᱧ ᱥᱟᱺᱜᱤᱧ ᱠᱷᱚᱱᱟᱜ᱾ ᱟᱨ ᱱᱚᱰᱮ ᱧᱮᱞᱚᱜ ᱠᱟᱱᱟ, ᱦᱮᱡ ᱢᱟᱠᱚ ᱦᱮᱡ ᱠᱟᱱᱟ ᱨᱟᱹᱥᱠᱟᱹ ᱡᱟᱞᱟᱛᱮ, ᱛᱚᱵᱮ ᱥᱚᱢᱚᱭ ᱥᱚᱢᱚᱭ ᱨᱮ ᱵᱚᱛᱚᱨ ᱥᱟᱛᱞᱟᱜ ᱧᱮᱞᱚᱜ ᱠᱟᱱᱟ ᱠᱚ ᱱᱚᱣᱟ ᱜᱟᱡᱟᱲ ᱨᱮ ᱟᱹᱛᱷᱟᱹᱲᱤ ᱠᱚ ᱫᱟᱹᱲᱮᱜᱼᱟ᱾ ᱱᱚᱜᱼᱚ ᱱᱚᱝᱠᱟ ᱠᱚ ᱫᱟᱹᱲᱮᱜᱼᱟ᱾ ᱛᱚᱵᱮ ᱫᱮᱞᱟ ᱵᱚᱱ ᱵᱟᱲᱟᱭᱟ ᱵᱚᱱ ᱢᱟᱲᱟᱝ ᱥᱮᱫ᱾ ᱟᱪᱪᱷᱟ, ᱢᱟᱥᱮ ᱟᱹᱵᱤᱱ ᱩᱯᱨᱩᱢ ᱵᱤᱱ ᱞᱟᱹᱭ ᱞᱟᱦᱟᱛᱮ᱾ ᱚᱠᱚᱭ, ᱟᱹᱞᱤᱧ? ᱦᱳᱭ, ᱟᱹᱵᱤᱱᱟᱜ ᱧᱩᱛᱩᱢ ᱟᱨ ᱟᱹᱛᱩ? ᱫᱤᱜᱷᱤ᱾ ᱫᱤᱜᱷᱤ ᱟᱹᱛᱩ ᱨᱤᱱ᱾ ᱟᱨ ᱧᱩᱛᱩᱢ ᱛᱟᱹᱵᱤᱱ ᱫᱚ? ᱵᱟᱦᱟ ᱦᱮᱢᱵᱨᱚᱢ᱾ ᱟᱫᱚ ᱛᱮᱦᱮᱧ ᱱᱚᱰᱮ ᱵᱩᱨᱩ ᱦᱟᱹᱛᱤ ᱠᱚ ᱦᱮᱡ ᱟᱠᱟᱱᱟ ᱟᱯᱮ ᱫᱤᱜᱷᱤ ᱟᱹᱛᱩ ᱥᱤᱢᱟᱹ ᱛᱮ, ᱱᱚᱣᱟ ᱜᱟᱰᱟ ᱟᱲᱮ ᱵᱟᱹᱫᱽ ᱵᱟᱹᱭᱦᱟᱹᱲ ᱨᱮ᱾ ᱟᱫᱚ ᱱᱩᱠᱩ ᱦᱮᱡ ᱟᱠᱟᱱ ᱫᱚᱠᱚ, ᱪᱮᱫ ᱞᱮᱠᱟ ᱢᱚᱱᱮ ᱡᱤᱣᱤ ᱨᱮ ᱵᱩᱡᱷᱟᱹᱜ ᱠᱟᱱᱟ? ᱨᱟᱹᱥᱠᱟᱹ ᱵᱩᱡᱷᱟᱹᱜ ᱠᱟᱱᱟ ᱢᱤᱫᱴᱟᱝ, ᱦᱮᱸ᱾ ᱨᱟᱹᱥᱠᱟᱹ ᱜᱮ ᱵᱩᱡᱷᱟᱹᱜ ᱠᱟᱱᱟ ᱧᱮᱞᱛᱮ᱾ ᱧᱮᱞᱛᱮ ᱵᱚᱛᱚᱨ ᱵᱟᱭ ᱵᱩᱡᱷᱟᱹᱜ ᱠᱟᱱᱟ? ᱵᱚᱛᱚᱨ? ᱵᱚᱛᱚᱨ ᱫᱚ ᱵᱩᱡᱷᱟᱹᱜ ᱠᱟᱱ ᱜᱮᱭᱟ᱾ ᱛᱚ, ᱱᱚᱰᱮ ᱞᱤᱧ ᱧᱮᱞᱮᱫ ᱯᱮᱭᱟ, ᱜᱤᱫᱟᱹᱨ ᱯᱤᱫᱟᱹᱨ, ᱠᱚᱲᱟ ᱠᱩᱲᱤ ᱟᱨ ᱦᱟᱲᱟᱢ ᱵᱩᱰᱷᱤ ᱦᱮᱱᱟᱜ ᱯᱮᱭᱟ᱾ ᱛᱚ, ᱱᱩᱱ ᱢᱟᱨᱟᱝ ᱵᱩᱨᱩ ᱦᱟᱹᱛᱤ ᱦᱮᱡ ᱠᱟᱛᱮᱱ ᱱᱟᱥᱮ ᱢᱚᱱᱮ ᱡᱤᱣᱤ ᱨᱮ ᱵᱚᱛᱚᱨ ᱵᱟᱯᱮ ᱵᱩᱡᱷᱟᱹᱣᱮᱫᱼᱟ? ᱪᱮᱫ ᱵᱤᱱ ᱵᱚᱛᱚᱨᱚᱜᱼᱟ, ᱦᱮᱡ ᱩᱛᱟᱹᱨ ᱟᱠᱟᱱᱟ ᱠᱚ᱾ ᱡᱟᱦᱟᱸ ᱛᱤᱨᱮ ᱦᱟᱹᱛᱤ ᱠᱚ ᱞᱟᱲᱟᱜ ᱠᱟᱱᱟ, ᱟᱹᱛᱷᱟᱹᱲᱤ ᱠᱚ ᱫᱟᱹᱲᱮᱜᱼᱟ ᱦᱚᱲ᱾ ᱡᱩᱫᱤ ᱱᱚᱣᱟ ᱫᱟᱹᱲ ᱵᱮᱲᱟ ᱚᱠᱛᱚ ᱨᱮ ᱱᱚᱣᱟ ᱜᱟᱡᱟᱲ ᱨᱮ ᱵᱷᱤᱸᱫᱟᱹᱲ ᱞᱮᱱᱠᱷᱟᱱ, ᱡᱟᱦᱟᱱᱟᱜ ᱜᱷᱚᱴᱚᱱᱟ ᱜᱷᱚᱴᱟᱣ ᱞᱮᱱᱠᱷᱟᱱ, ᱱᱚᱣᱟ ᱨᱮᱭᱟᱜ ᱡᱤᱣᱤ ᱨᱮ ᱵᱚᱛᱚᱨ ᱵᱟᱹᱪᱩᱜᱼᱟ? ᱵᱟᱹᱱᱩᱜ ᱟᱹᱱᱤᱡ ᱵᱚᱛᱚᱨ ᱠᱚᱫᱚ᱾ ᱪᱮᱫ ᱮᱢ ᱵᱚᱛᱚᱨᱚᱜᱼᱟ, ᱦᱮᱡ ᱴᱷᱤᱠ ᱠᱟᱛᱮ, ᱡᱤᱵᱚᱱ ᱮᱢ ᱠᱟᱛᱮ᱾ ᱟᱪᱪᱷᱟ᱾ ଦୁଇଟା ନି ଅଛି, ଦୁଇଟା ନି। ᱪᱚᱞᱚ, ᱱᱚᱝᱠᱟ ᱟᱸᱡᱚᱢ ᱠᱮᱜᱼᱟ ᱵᱚᱱ ᱱᱚᱰᱮ ᱨᱮᱱ ᱠᱚ ᱡᱟᱦᱟᱸ ᱦᱚᱲᱟᱜ ᱛᱮᱞᱟ ᱠᱚ ᱞᱟᱹᱭ ᱠᱮᱜᱼᱟ ᱡᱮ ᱨᱟᱹᱥᱠᱟᱹ ᱡᱟᱞᱟ ᱛᱮᱠᱚ ᱦᱮᱡ ᱟᱠᱟᱱᱟ ᱟᱨ ᱵᱚᱛᱚᱨ ᱫᱚ ᱱᱟᱥᱮ ᱦᱚᱸ ᱵᱟᱝ ᱠᱚ ᱟᱹᱭᱠᱟᱹᱣᱮᱜᱼᱟ᱾ ᱛᱚᱵᱮ ᱜᱷᱟᱱᱮ ᱜᱷᱟᱱᱮ ᱨᱮ ᱢᱟᱹᱱᱢᱤ ᱠᱚ ᱧᱮᱞᱚᱜ ᱠᱟᱱᱟ, ᱵᱚᱛᱚᱨ ᱡᱟᱞᱟ ᱛᱮᱜᱮ ᱯᱟᱞᱮ ᱠᱚ ᱫᱟᱹᱲᱮᱜᱼᱟ ᱟᱹᱛᱷᱟᱹᱲᱤᱭᱟᱹ ᱱᱚᱣᱟ ᱜᱟᱡᱟᱲ ᱨᱮ᱾ ᱟᱫᱚ ᱱᱚᱰᱮᱱ ᱠᱚᱣᱟᱜ ᱛᱮᱞᱟ ᱧᱟᱢᱚᱜ ᱠᱟᱱᱟ ᱡᱮ ᱢᱚᱱᱮ ᱡᱳᱨ ᱫᱚ ᱵᱚᱛᱚᱨ ᱫᱚ ᱵᱟᱠᱚ ᱵᱩᱡᱷᱟᱹᱣᱮᱜᱼᱟ, ᱨᱟᱹᱥᱠᱟᱹ ᱡᱟᱞᱟ ᱠᱚ ᱦᱮᱡ ᱟᱠᱟᱱᱟ᱾ ᱛᱚᱵᱮ ᱱᱚᱣᱟ ᱨᱟᱹᱥᱠᱟᱹ ᱡᱟᱞᱟ ᱨᱮ ᱥᱟᱹᱨᱤᱜᱮ ᱱᱩᱠᱩ ᱫᱚ ᱵᱩᱨᱩ ᱡᱟᱱᱣᱟᱨ ᱠᱟᱱᱟ ᱠᱚ᱾ ᱟᱨ ᱦᱤᱡᱩᱜ ᱠᱟᱱ ᱚᱠᱛᱚ ᱨᱮ ᱱᱩᱠᱩ ᱥᱟᱞᱟᱜ ᱫᱟᱹᱲ ᱨᱮ ᱫᱟᱲᱮᱭᱟ ᱥᱮ ᱵᱟᱝ ᱛᱟᱯᱟᱢ ᱨᱮ ᱫᱟᱲᱮᱭᱟ, ᱟᱨ ᱪᱮᱫ ᱜᱷᱚᱴᱚᱱ ᱜᱷᱚᱴᱟᱣ ᱫᱟᱲᱮᱭᱟᱜᱼᱟ, ᱚᱱᱟ ᱫᱚ ᱱᱟᱥᱮ ᱦᱚᱸ ᱢᱟᱹᱱᱢᱤ ᱵᱟᱝ ᱠᱚ ᱩᱭᱦᱟᱹᱨᱮᱜᱼᱟ᱾ ᱛᱚ ᱥᱟᱱᱟᱢ ᱜᱮ ᱱᱚᱰᱮ ᱵᱩᱨᱩ ᱦᱟᱹᱛᱤ ᱧᱮᱞ ᱨᱮ ᱨᱟᱹᱥᱠᱟᱹ ᱡᱟᱞᱟ ᱛᱮᱠᱚ ᱦᱮᱡ ᱟᱠᱟᱱ ᱛᱟᱵᱚᱱᱟ᱾ ᱟᱹᱰᱤ ᱥᱩᱨ ᱥᱟᱺᱜᱤᱧ ᱟᱹᱛᱩ ᱠᱚᱨᱮ ᱠᱷᱚᱱᱟᱜ, ᱡᱟᱦᱟᱸ ᱫᱚ ᱱᱚᱰᱮ ᱵᱟᱲᱟᱭᱚᱜ ᱠᱟᱱᱟ 10 ᱠᱤᱞᱳᱢᱤᱴᱟᱨ, 15 ᱠᱤᱞᱳᱢᱤᱴᱟᱨ ᱥᱟᱺᱜᱤᱧ ᱠᱚᱨᱮ ᱠᱷᱚᱱᱟᱜ ᱦᱚᱸ ᱦᱚᱲ ᱠᱚ ᱦᱮᱡ ᱟᱠᱟᱱᱟ᱾ ᱚᱠᱚᱭ ᱫᱚ ᱜᱤᱫᱟᱹᱨ ᱟᱹᱜᱩ ᱠᱟᱛᱮᱫ, ᱚᱠᱚᱭ ᱫᱚ ᱠᱚᱲᱟ ᱦᱟᱲᱟᱢ ᱟᱨ ᱱᱚᱝᱠᱟ ᱵᱩᱲᱦᱤ ᱠᱩᱲᱤ ᱠᱚ ᱡᱚᱛᱚ ᱠᱚ ᱦᱮᱡ ᱟᱠᱟᱱᱟ ᱠᱚ᱾ ᱛᱚᱵᱮ ᱱᱚᱣᱟ ᱢᱤᱫᱴᱤᱡ ᱦᱟᱦᱟᱲᱟᱜ ᱠᱟᱛᱷᱟ ᱠᱟᱱᱟ, ᱛᱮᱦᱮᱧ ᱱᱚᱣᱟ ᱵᱩᱨᱩ ᱦᱟᱹᱛᱤ ᱧᱮᱞ ᱞᱟᱹᱜᱤᱫ ᱢᱤᱫᱴᱤᱡ ᱢᱚᱱᱮ ᱡᱤᱣᱤ ᱨᱮ ᱨᱟᱹᱥᱠᱟᱹ ᱩᱢᱟᱹᱲ ᱟᱠᱟᱱ ᱛᱟᱠᱚᱣᱟ᱾ ᱟᱨ ᱛᱮᱦᱮᱧ ᱱᱚᱣᱟ ᱥᱤᱧ ᱢᱟᱨᱥᱟᱞ ᱠᱟᱱ ᱫᱤᱭᱮ ᱛᱮ ᱯᱟᱞᱮᱱ ᱥᱟᱱᱟᱢ ᱠᱚ ᱦᱮᱡ ᱟᱠᱟᱱᱟ ᱱᱚᱣᱟ ᱫᱤᱜᱷᱤ ᱟᱹᱛᱩ ᱜᱟᱰᱟ ᱟᱲᱮ ᱵᱟᱹᱫᱽ ᱵᱟᱹᱭᱦᱟᱹᱲ ᱨᱮ᱾ ᱦᱟᱹᱛᱤ ᱢᱮᱱᱟᱜ ᱠᱚᱣᱟ ᱯᱮᱭᱟ᱾ ᱛᱚ ᱫᱮᱞᱟ ᱵᱚᱱ ᱱᱚᱣᱟ ᱵᱟᱹᱭ ᱵᱟᱹᱭ ᱛᱮ ᱱᱚᱣᱟ ᱵᱷᱤᱰᱤᱭᱳ ᱢᱟᱲᱟᱝ ᱥᱮᱫ ᱵᱚᱱ ᱞᱟᱦᱟ ᱤᱫᱤᱭᱮᱫᱼᱟ᱾ ᱚᱠᱟ ᱞᱮᱠᱟ ᱦᱟᱹᱛᱤ ᱢᱮᱱᱟᱜ ᱠᱚᱣᱟ, ᱛᱤᱱᱟᱹᱜ ᱠᱚ ᱢᱟᱨᱟᱝᱟ ᱟᱨ ᱪᱮᱫ ᱞᱮᱠᱟ ᱦᱚᱲ ᱠᱚᱣᱟᱜ ᱛᱟᱢᱟᱥᱟ ᱦᱩᱭᱩᱜ ᱠᱟᱱᱟ, ᱚᱱᱟ ᱢᱟᱲᱟᱝ ᱥᱮᱫ ᱵᱚ ᱧᱮᱞ ᱤᱫᱤᱭᱟ᱾ ᱢᱟᱥᱮ ᱞᱟᱦᱟᱛᱮ ᱟᱢᱟᱜ ᱩᱯᱨᱩᱢ ᱞᱟᱹᱭᱟᱢ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱩᱥᱟᱨ ᱢᱟᱹᱡᱷᱤ, ᱪᱟᱨᱵᱟᱸᱫᱷᱟ ᱠᱷᱚᱱ ᱞᱤᱧ ᱦᱮᱡ ᱟᱠᱟᱱᱟ᱾ ᱪᱟᱨᱵᱟᱸᱫᱷᱟ, ᱦᱟᱱᱮ ᱵᱷᱚᱨᱚᱛᱯᱩᱨ ᱪᱟᱨᱵᱟᱸᱫᱷᱟ? ᱦᱮᱸ, ᱵᱷᱚᱨᱚᱛᱯᱩᱨ ᱪᱟᱨᱵᱟᱸᱫᱷᱟ᱾ ᱟᱹᱰᱤ ᱥᱟᱺᱜᱤᱧ ᱠᱷᱚᱱᱟᱜ? ᱦᱳᱭ, ᱦᱳᱭ᱾ ᱟᱸᱡᱚᱢ ᱦᱩᱭᱱᱟ, ᱢᱮᱱᱮᱫᱼᱟ ᱠᱚ ᱱᱚᱛᱮ ᱨᱮ ᱵᱟᱝᱜᱮ ᱢᱮᱱᱟᱜ ᱠᱚᱣᱟ᱾ ᱟᱪᱪᱷᱟ᱾ ᱢᱟᱲᱟᱝ ᱫᱚ ᱯᱷᱳᱱ ᱛᱮ ᱠᱟᱛᱷᱟ ᱦᱩᱭᱱᱟ᱾ ᱟᱪᱪᱷᱟ᱾ ᱮᱱᱠᱷᱟᱱ ᱫᱮᱞᱟ ᱵᱚᱱ ᱢᱮᱱᱮᱫᱼᱟ ᱞᱮ ᱧᱮᱞ ᱦᱮᱡ ᱟᱹᱜᱩᱜᱼᱟ᱾ ᱟᱞᱮ ᱚᱱᱠᱟ ᱛᱮᱦᱚᱸ ᱠᱚ ᱪᱟᱞᱟᱣ ᱞᱮᱱᱟ ᱛᱟᱦᱮᱸᱫ, ᱦᱚᱞᱟ ᱟᱹᱭᱩᱵ ᱚᱱᱛᱮ ᱜᱳᱯᱟᱞᱯᱩᱨ ᱨᱮᱠᱚ ᱛᱟᱦᱮᱸ ᱞᱮᱱᱟ᱾ ᱟᱪᱪᱷᱟ᱾ ᱮᱱᱠᱷᱟᱱ ᱧᱩᱛ ᱢᱟ ᱵᱟᱭ ᱪᱟᱞᱟᱣ ᱦᱩᱭ ᱞᱮᱱᱟ, ᱮᱱᱠᱷᱟᱱ ᱛᱮᱦᱮᱧ ᱞᱮ ᱢᱮᱱᱮᱫ ᱫᱮᱞᱟ ᱵᱚᱱ ᱪᱟᱞᱟᱣ ᱦᱤᱡᱩᱜ ᱟᱵᱚᱱ, ᱧᱮᱞ ᱠᱚᱣᱟ ᱵᱚᱱ᱾ ᱟᱫᱚ ᱱᱚᱰᱮ ᱞᱤᱧ ᱧᱮᱞᱮᱫ ᱠᱚᱣᱟ ᱟᱹᱰᱤ ᱥᱟᱸᱜᱮ ᱜᱤᱫᱽᱨᱟᱹ ᱠᱚ, ᱦᱟᱲᱟᱢ ᱠᱚᱦᱚᱸ, ᱟᱨᱚ ᱠᱩᱲᱤ ᱦᱚᱲ ᱠᱚᱦᱚᱸ ᱠᱚ, ᱵᱩᱲᱦᱤ ᱠᱚᱦᱚᱸ ᱦᱮᱡ ᱟᱠᱟᱱᱟ ᱠᱚ᱾ ᱟᱫᱚ ᱢᱟᱥᱮ ᱵᱚᱛᱚᱨ ᱵᱟᱭ ᱵᱩᱡᱷᱟᱹᱜ ᱠᱟᱱᱟ? ᱵᱚᱛᱚᱨ ᱢᱟ ᱠᱟᱛᱷᱟ ᱠᱟᱱ ᱜᱮᱭᱟ, ᱟᱫᱚ ᱱᱩᱠᱩ ᱪᱮᱫ ᱞᱮᱠᱟ ᱠᱚ ᱵᱩᱡᱷᱟᱹᱣᱮᱫᱼᱟ᱾ ᱱᱤᱛᱚᱜ ᱡᱩᱫᱤ ᱱᱚᱣᱟ ᱡᱟᱦᱟᱸ ᱞᱮᱠᱟ ᱜᱟᱡᱟᱲ ᱢᱮᱱᱟᱜᱼᱟ, ᱡᱩᱫᱤ ᱠᱟᱹᱴᱤᱡ ᱨᱮᱦᱚᱸ ᱠᱚ ᱠᱷᱩᱲᱫᱟᱹᱣ ᱟᱠᱟᱫ ᱠᱚ ᱠᱷᱟᱱ ᱢᱩᱥᱠᱤᱞ ᱦᱩᱭ ᱫᱟᱲᱮᱭᱟᱜᱼᱟ ᱡᱚᱛᱚ ᱞᱟᱹᱜᱤᱫ ᱜᱮ, ᱜᱤᱫᱽᱨᱟᱹ ᱠᱚ ᱞᱟᱹᱜᱤᱫ ᱦᱚᱸ, ᱵᱩᱲᱦᱤ ᱠᱚ ᱞᱟᱹᱜᱤᱫ ᱦᱚᱸ᱾ ᱛᱚ ᱟᱪᱪᱷᱟ᱾ ᱟᱠᱚ ᱪᱮᱫ ᱞᱮᱠᱟ ᱠᱚ ᱩᱭᱦᱟᱹᱨ ᱟᱠᱟᱫ ᱵᱷᱟᱹᱭ, ᱱᱤᱛᱚᱜ ᱪᱤᱠᱟᱹ ᱵᱤᱱ ᱢᱮᱱ ᱫᱟᱲᱮᱭᱟᱜᱼᱟ? ᱧᱮᱞ ᱢᱟ ᱡᱚᱛᱚ ᱦᱚᱲ ᱜᱮ ᱥᱟᱱᱟᱭᱮᱫ ᱵᱚᱱᱟ, ᱚᱱᱟ ᱦᱤᱥᱟᱹᱵ ᱛᱮ ᱡᱚᱛᱚ ᱜᱮ ᱱᱚᱰᱮ ᱧᱮᱞ ᱦᱮᱡ ᱦᱩᱭ ᱟᱠᱟᱱᱟ᱾ ᱟᱫᱚ ᱱᱩᱠᱩ ᱡᱟᱦᱟᱸ ᱵᱤᱨ ᱦᱟᱹᱛᱤ ᱫᱚ ᱱᱚᱣᱟ ᱪᱷᱮᱛᱨᱚ ᱨᱮ, ᱢᱟᱱᱮ, ᱱᱚᱣᱟ ᱛᱤᱥ ᱠᱷᱚᱱ ᱢᱮᱱᱟᱜ ᱠᱚᱣᱟ? ᱱᱚᱣᱟ ᱪᱷᱮᱛᱨᱚ ᱫᱚ ᱟᱞᱮ ᱫᱚ, ᱟᱞᱮ ᱠᱷᱚᱵᱚᱨ ᱞᱮ ᱧᱟᱢ ᱞᱮᱫᱟ ᱛᱟᱦᱮᱸᱫ 6 ᱛᱟᱹᱨᱤᱠᱷ᱾ ᱢᱮᱱᱮᱫᱼᱟ ᱠᱚ ᱵᱟᱝᱜᱮ ᱦᱟᱱᱟ ᱱᱩᱱᱟᱹᱰᱤ ᱚᱱᱠᱟᱛᱮ ᱱᱟᱦᱟᱜ ᱠᱚ ᱦᱤᱡᱩᱜ ᱠᱟᱱᱟ᱾ ᱟᱪᱪᱷᱟ᱾ ᱠᱷᱟᱱ ᱚᱱᱠᱟ ᱛᱮᱠᱚ ᱦᱮᱡ ᱮᱱᱟ ᱱᱟᱛᱮ ᱤᱭᱟᱹ ᱥᱮᱫ, ᱜᱳᱯᱟᱞᱯᱩᱨ, ᱵᱟᱸᱥᱞᱤ᱾ ᱟᱪᱪᱷᱟ᱾ ᱚᱱᱠᱟᱛᱮ᱾ ᱠᱷᱟᱱ ᱦᱚᱞᱟ ᱟᱹᱭᱩᱵ ᱫᱚ ᱚᱸᱰᱮ ᱜᱳᱯᱟᱞᱯᱩᱨ ᱨᱮᱠᱚ ᱯᱷᱚᱨᱮᱥᱴ ᱠᱚᱠᱚ ᱦᱮᱡ ᱞᱮᱱᱟ ᱛᱟᱦᱮᱸᱫ ᱞᱟᱜᱟ ᱞᱟᱹᱜᱤᱫ᱾ ᱠᱷᱟᱱ ᱩᱱᱠᱩ ᱫᱚᱠᱚ ᱱᱟᱦᱟᱜ ᱠᱚ ᱟᱫ ᱠᱮᱫ ᱠᱚᱣᱟ ᱟᱹᱭᱩᱵ ᱵᱮᱲᱟ᱾ ᱩᱱᱟᱹᱜ ᱜᱟᱡᱟᱲ ᱜᱮᱭᱟ ᱥᱮ ᱚᱱᱛᱮ ᱢᱟ, ᱯᱩᱨᱟᱹ ᱵᱤᱨ ᱢᱮᱱᱟᱜᱼᱟ᱾ ᱮᱱᱠᱷᱟᱱ ᱟᱲᱟᱜ ᱜᱤᱰᱤᱭᱟᱫ ᱠᱚᱣᱟ ᱠᱚ ᱡᱚᱛᱚ, ᱡᱮ ᱡᱟᱦᱟᱨ ᱚᱲᱟᱜ ᱠᱚ ᱦᱮᱡ ᱮᱱᱟ᱾ ᱢᱟᱱᱮ ᱦᱚᱞᱟ ᱯᱷᱳᱱ ᱛᱮᱜᱮ ᱠᱟᱛᱷᱟ ᱦᱩᱭᱩᱜ ᱠᱟᱱᱟ ᱛᱟᱦᱮᱸᱫ ᱠᱤ ᱵᱟᱝᱜᱮ, ᱱᱚᱛᱮ ᱨᱮ ᱢᱮᱱᱟᱜ ᱠᱚᱣᱟ ᱢᱮᱱᱛᱮ᱾ ᱛᱟᱭᱚᱢ ᱛᱮ ᱟᱞᱮ ᱚᱸᱰᱮᱱᱤᱡ ᱟᱹᱛᱩ ᱨᱤᱡᱤᱡ ᱜᱮ ᱢᱤᱫᱴᱤᱡ ᱯᱷᱚᱨᱮᱥᱴ ᱢᱮᱱᱟᱭᱟ ᱥᱮ, ᱮᱱᱠᱷᱟᱱ ᱩᱱᱤ ᱢᱮᱱᱮᱫᱼᱟᱭ ᱵᱟᱝᱜᱮ ᱟᱫ ᱠᱮᱫ ᱠᱚᱣᱟᱞᱮ᱾ ᱮᱱᱠᱷᱟᱱ ᱟᱞᱮ ᱫᱚ ᱢᱮᱱᱮᱫᱼᱟ ᱞᱮ ᱚᱲᱟᱜ ᱞᱮ ᱪᱟᱞᱟᱜ ᱠᱟᱱᱟ᱾ ᱮᱱᱠᱷᱟᱱ ᱟᱠᱚ ᱦᱚᱸ ᱚᱲᱟᱜ ᱠᱚ ᱦᱮᱡ ᱮᱱᱟ᱾ ᱟᱨ ᱢᱮᱱᱮᱫ ᱠᱚ ᱚᱲᱟᱜ ᱦᱮᱡ ᱠᱟᱛᱮ ᱟᱡ ᱦᱚᱸ ᱠᱷᱚᱵᱚᱨᱮ ᱞᱟᱹᱭ ᱟᱞᱮ ᱠᱟᱱᱟ, ᱱᱚᱝᱠᱟ ᱱᱚᱝᱠᱟ ᱢᱮᱱᱮᱫᱼᱟ, ᱟᱹᱰᱤ ᱵᱤᱨ ᱢᱮᱱᱟᱜ ᱫᱚ, ᱮᱱᱠᱷᱟᱱ ᱵᱟᱞᱮ ᱯᱟᱸᱡᱟ ᱞᱮᱫ ᱠᱚᱣᱟ ᱢᱮᱱᱮᱫᱼᱟ ᱠᱚ᱾ ᱦᱳᱭᱛᱳ ᱴᱷᱤᱠ ᱜᱮᱭᱟ ᱢᱮᱱᱮᱫᱼᱟ ᱞᱮ᱾ ᱮᱱᱠᱷᱟᱱ ᱛᱮᱦᱮᱧ ᱚᱱᱠᱟ ᱛᱮᱜᱮ ᱱᱚᱰᱮ ᱠᱷᱚᱵᱚᱨ ᱧᱟᱢ ᱦᱩᱭᱮᱱ ᱠᱷᱟᱱ ᱦᱮᱡ ᱦᱩᱭ ᱟᱠᱟᱱᱟ ᱧᱮᱞ ᱜᱮ ᱱᱟᱦᱟᱜ᱾ ᱦᱮᱸ, ᱥᱟᱸᱜᱮ ᱦᱮᱡ ᱠᱟᱱᱟ ᱯᱮ, ᱥᱟᱸᱜᱮ ᱜᱮ ᱥᱮ? ᱦᱳᱭ, ᱟᱞᱮ ᱯᱮ ᱦᱚᱲ ᱞᱮ ᱦᱮᱡ ᱟᱠᱟᱱᱟ᱾ ᱟᱪᱪᱷᱟ, ᱟᱪᱪᱷᱟ᱾ ᱢᱮᱱᱠᱷᱟᱱ ᱚᱱᱟ ᱠᱚᱨᱮ ᱛᱤᱱᱟᱹᱜ ᱜᱟᱱ ᱠᱷᱚᱵᱚᱨ ᱱᱚᱝᱠᱟ ᱢᱮᱱᱟᱜᱼᱟ ᱡᱮ ᱛᱤᱱᱟᱹᱜ ᱜᱟᱱ ᱠᱷᱚᱛᱤᱭᱮᱫ ᱠᱚ ᱦᱩᱲᱩ ᱠᱚ ᱥᱮ ᱵᱟᱝ ᱦᱚᱲ ᱠᱚ ᱠᱩᱫᱟᱹ ᱠᱩᱫᱤ ᱱᱚᱝᱠᱟ ᱠᱷᱚᱵᱚᱨ ᱢᱮᱱᱟᱜᱼᱟ? ᱠᱷᱚᱵᱚᱨ ᱢᱟ ᱚᱱᱠᱟ ᱵᱟᱹᱱᱩᱜ ᱟᱹᱱᱤᱡ ᱟᱞᱮ ᱚᱱᱟ ᱯᱟᱥᱴᱟ ᱨᱮᱢᱟ, ᱦᱚᱲ ᱠᱚᱢᱟ ᱵᱟᱠᱚ ᱠᱩᱫᱟᱹ ᱠᱩᱫᱤ ᱟᱠᱟᱫ ᱠᱚᱣᱟ᱾ ᱚᱱᱠᱟ ᱢᱟ ᱚᱠᱚᱭ ᱥᱩᱨ ᱢᱟ ᱵᱟᱠᱚ ᱪᱟᱞᱟᱣ ᱠᱟᱱᱟ, ᱡᱷᱟᱹᱞ ᱠᱷᱚᱱ ᱜᱮ ᱧᱮᱞ ᱦᱩᱭᱩᱜ ᱠᱟᱱᱟ ᱛᱟᱦᱮᱸᱫ᱾ ᱟᱪᱪᱷᱟ᱾ ᱵᱟᱝᱜᱮ ᱢᱮᱱᱟᱜ ᱠᱚᱣᱟ ᱢᱮᱱᱛᱮ, ᱯᱟᱨ ᱚᱱᱠᱟ ᱦᱚᱲ ᱠᱚᱫᱚ ᱠᱷᱚᱛᱤ ᱵᱟᱭ ᱦᱩᱭ ᱠᱟᱱᱟ, ᱦᱩᱲᱩ ᱠᱚᱦᱚᱸ ᱚᱱᱠᱟ ᱫᱚ ᱵᱟᱠᱚ ᱠᱷᱚᱛᱤ ᱟᱠᱟᱫᱼᱟ, ᱠᱷᱟᱹᱞᱤ ᱛᱟᱲᱟᱢ ᱛᱮᱜᱮ ᱡᱟᱦᱟᱸ ᱠᱷᱚᱛᱤ ᱦᱩᱭ ᱠᱟᱱᱟ, ᱵᱟᱹᱠᱤ ᱚᱱᱠᱟ ᱡᱚᱢ ᱠᱷᱚᱛᱤ ᱫᱚ ᱵᱟᱠᱚ ᱡᱚᱢ ᱠᱷᱚᱛᱤ ᱟᱠᱟᱫᱼᱟ᱾ ᱟᱫᱚ ᱮᱱᱠᱷᱟᱱ ᱱᱚᱜᱼᱚ ᱱᱚᱝᱠᱟ ᱵᱚ ᱟᱸᱡᱚᱢ ᱠᱮᱜᱼᱟ ᱵᱟᱹᱵᱩ ᱜᱤᱫᱽᱨᱟᱹ ᱠᱟᱛᱷᱟ ᱠᱷᱚᱱᱟᱜ, ᱢᱚᱪᱟ ᱠᱷᱚᱱᱟᱜ ᱡᱟᱦᱟᱸ ᱨᱚᱲ ᱠᱮᱜᱼᱟ ᱥᱟᱹᱨᱤ ᱠᱟᱛᱷᱟ ᱠᱟᱱᱟ᱾ ᱱᱚᱰᱮ ᱟᱹᱰᱤ ᱟᱭᱢᱟ ᱥᱟᱺᱜᱤᱧ ᱥᱟᱺᱜᱤᱧ ᱠᱷᱚᱱᱟᱜ ᱡᱟᱦᱟᱸ ᱫᱚ 15 ᱠᱤᱞᱳᱢᱤᱴᱟᱨ, 20 ᱠᱤᱞᱳᱢᱤᱴᱟᱨ ᱠᱷᱚᱱᱟᱜ ᱦᱚᱲ ᱠᱚ ᱦᱮᱡ ᱠᱟᱱᱟ ᱨᱟᱹᱥᱠᱟᱹ ᱡᱟᱞᱟ ᱛᱮᱦᱚᱸ, ᱟᱨ ᱱᱚᱛᱮ ᱵᱟᱝᱟ ᱦᱚᱭᱛᱳ ᱱᱩᱠᱩ ᱫᱚ ᱵᱤᱨ ᱡᱟᱱᱣᱟᱨ ᱠᱟᱱᱟ ᱠᱚ, ᱵᱚᱪᱷᱚᱨ ᱨᱮ ᱱᱚᱝᱠᱟ ᱜᱮ ᱢᱤᱫ ᱫᱷᱟᱣ ᱠᱚ ᱧᱮᱞᱚᱜᱚᱜᱼᱟ ᱱᱚᱜᱼᱚ ᱱᱚᱝᱠᱟ ᱱᱮᱛᱟᱨ ᱦᱩᱲᱩ ᱪᱟᱥ ᱫᱤᱱ ᱜᱮ᱾ ᱚᱱᱟᱛᱮ ᱱᱟᱦᱟᱜ ᱱᱚᱰᱮ ᱦᱚᱲ ᱟᱹᱰᱤ ᱥᱟᱺᱜᱤᱧ ᱥᱟᱺᱜᱤᱧ ᱠᱷᱚᱱᱟᱜ ᱜᱤᱫᱟᱹᱨ ᱯᱤᱫᱟᱹᱨ, ᱦᱟᱲᱟᱢ ᱠᱚᱲᱟ, ᱵᱩᱰᱷᱤ ᱠᱩᱲᱤ ᱡᱚᱛᱚ ᱠᱚ ᱦᱮᱡ ᱠᱟᱱᱟ ᱠᱚ᱾ ᱟᱫᱚ ᱵᱟᱹᱵᱩ ᱜᱤᱫᱽᱨᱟᱹ ᱠᱟᱛᱷᱟ ᱞᱮᱠᱟᱛᱮ ᱵᱟᱲᱟᱭᱚᱜ ᱠᱟᱱᱟ ᱥᱟᱹᱨᱤ ᱜᱮ ᱱᱚᱣᱟ ᱨᱟᱹᱥᱠᱟᱹ ᱵᱮᱲᱟ ᱨᱮ ᱫᱩᱠ ᱦᱚᱸ ᱦᱩᱭ ᱫᱟᱲᱮᱭᱟᱜᱼᱟ᱾ ᱪᱤᱠᱟᱹᱛᱮ ᱱᱩᱠᱩ ᱫᱚ ᱚᱵᱩᱡᱷᱚᱱᱛᱚ ᱡᱤᱵᱽ ᱠᱟᱱᱟ ᱠᱚ᱾ ᱡᱩᱫᱤ ᱠᱩᱫᱟᱹᱣ ᱞᱮᱠᱚ ᱠᱷᱟᱱ ᱱᱚᱣᱟ ᱜᱟᱡᱟᱲ ᱨᱮ ᱵᱟᱝ ᱠᱚ ᱫᱟᱹᱲ ᱫᱟᱲᱮᱭᱟᱜᱼᱟ᱾ ᱱᱚᱣᱟ ᱫᱚ ᱟᱹᱰᱤ ᱥᱟᱹᱨᱤ ᱠᱟᱛᱷᱟ ᱠᱟᱱᱟ᱾ ᱚᱱᱟᱛᱮ ᱥᱟᱱᱟᱢ ᱠᱚᱴᱷᱮᱱ ᱱᱮᱦᱚᱨ ᱛᱟᱦᱮᱱᱟ, ᱡᱟᱦᱟᱸ ᱛᱤᱥ ᱜᱮ ᱱᱚᱝᱠᱟ ᱵᱤᱨ ᱦᱟᱹᱛᱤ ᱠᱚᱠᱚ ᱟᱬᱜᱚᱱᱟ ᱟᱹᱛᱩ ᱫᱤᱥᱚᱢ ᱥᱮᱫ, ᱵᱟᱹᱫᱽ ᱠᱷᱮᱛ ᱠᱚ ᱥᱮ ᱵᱩᱨᱩ ᱟᱲᱮ ᱠᱚ, ᱮᱱᱠᱷᱟᱱ ᱟᱹᱛᱷᱟᱹᱲᱤ ᱫᱚ ᱟᱞᱚ ᱵᱚ ᱥᱩᱨᱩᱜ ᱢᱟ ᱡᱮᱢᱚᱱ᱾ ᱪᱮᱫᱟᱜ ᱥᱮ ᱱᱩᱠᱩ ᱫᱚ ᱟᱹᱰᱤ ᱢᱟᱨᱟᱝ ᱡᱟᱱᱣᱟᱨ ᱠᱟᱱᱟ ᱠᱚ᱾ ᱚᱱᱟ ᱞᱟᱹᱜᱤᱫ ᱱᱩᱠᱩ ᱫᱚ ᱴᱷᱮᱞᱟᱣ ᱛᱮᱦᱚᱸ ᱵᱟᱝ ᱠᱚ ᱨᱩᱣᱟᱹᱲᱟ ᱥᱮ ᱛᱟᱯᱟᱢ ᱛᱮᱦᱚᱸ ᱵᱟᱭ ᱫᱟᱲᱮᱭᱟᱜᱼᱟ᱾ ᱚᱱᱟ ᱠᱷᱚᱱ ᱵᱮᱥᱟ ᱢᱟᱱᱮ ᱥᱟᱵᱫᱷᱟᱱ ᱟᱨ ᱥᱚᱛᱚᱨᱠ ᱛᱟᱦᱮᱸ ᱜᱮ᱾ ᱵᱟᱹᱵᱩ ᱜᱤᱫᱽᱨᱟᱹ ᱟᱹᱰᱤ ᱟᱹᱰᱤ ᱥᱟᱨᱦᱟᱣ, ᱟᱹᱰᱤ ᱵᱮᱥ ᱠᱟᱛᱷᱟ ᱵᱤᱱ ᱞᱟᱹᱭ ᱠᱮᱜᱼᱟ᱾ ᱥᱟᱱᱟᱢ ᱠᱚᱜᱮ ᱡᱚᱦᱟᱨ ᱟᱹᱞᱤᱧ ᱯᱟᱦᱴᱟ ᱥᱮᱱ ᱠᱷᱚᱱ ᱦᱚᱸ᱾ ᱪᱚᱞᱚ, ᱴᱷᱤᱠ᱾ ᱱᱚᱣᱟ ᱡᱟᱦᱟᱸ ᱵᱟᱹᱫᱽ ᱵᱟᱹᱭᱦᱟᱹᱲ ᱵᱚᱱ ᱧᱮᱞᱮᱜᱼᱟ, ᱱᱚᱣᱟ ᱫᱚ ᱠᱟᱱᱟ ᱫᱤᱜᱷᱤ ᱟᱹᱛᱩ ᱨᱮᱭᱟᱜ ᱜᱟᱰᱟ ᱟᱲᱮ ᱵᱟᱹᱫᱽ ᱵᱟᱹᱭᱦᱟᱹᱲ᱾ ᱟᱨ ᱱᱚᱣᱟ ᱵᱟᱹᱫᱽ ᱵᱟᱹᱭᱦᱟᱹᱲ ᱨᱮᱜᱮ ᱱᱩᱠᱩ ᱵᱩᱨᱩ ᱦᱟᱹᱛᱤ ᱠᱚ ᱟᱬᱜᱚ ᱟᱠᱟᱱᱟ᱾ ᱟᱨ ᱱᱚᱰᱮ ᱛᱮᱦᱮᱧ ᱱᱩᱠᱩ ᱰᱟᱝᱨᱤ ᱠᱟᱰᱟ ᱞᱮᱠᱟ ᱠᱚ ᱟᱹᱛᱤᱧ ᱠᱟᱱᱟ ᱱᱚᱣᱟ ᱦᱩᱲᱩ ᱵᱟᱹᱫᱽ ᱨᱮ᱾ ᱟᱨ ᱱᱚᱣᱟ ᱦᱩᱲᱩ ᱫᱚ ᱯᱚᱴᱨᱮ ᱠᱟᱱᱟ, ᱚᱱᱟᱛᱮ ᱯᱟᱞᱮᱫ ᱦᱮᱲᱮᱢ ᱥᱤᱵᱤᱞ ᱠᱚ ᱟᱹᱛᱤᱧᱮᱜᱼᱟ᱾ ᱟᱨ ᱠᱷᱚᱵᱚᱨ ᱧᱟᱢᱚᱜ ᱠᱟᱱᱟ, ᱱᱩᱠᱩ ᱦᱟᱹᱛᱤ ᱫᱚ ᱟᱨᱟᱜ ᱵᱩᱨᱩ ᱯᱟᱲᱟ ᱥᱮᱫ ᱠᱷᱚᱱ ᱠᱚ ᱯᱟᱨᱚᱢ ᱦᱮᱡ ᱟᱠᱟᱱᱟ᱾ ᱢᱟᱨᱪᱟ, ᱪᱤᱨᱩᱜᱚᱰᱟ, ᱠᱟᱹᱞᱤᱭᱟᱹ ᱵᱮᱲᱟ ᱥᱮᱫ ᱨᱮ ᱢᱤᱫ ᱫᱤᱱ ᱵᱟᱨᱥᱤᱧ ᱠᱚ ᱵᱟᱥᱟ ᱞᱮᱱᱟ᱾ ᱟᱨ ᱚᱱᱠᱟᱛᱮ ᱱᱩᱠᱩ ᱫᱚ ᱰᱟᱹᱰᱤ, ᱵᱟᱛᱚᱨᱵᱮᱲᱟ, ᱵᱚᱰᱨᱟᱢ, ᱠᱩᱱᱟᱹ, ᱪᱟᱢᱟᱨᱵᱟᱸᱫᱷᱟ ᱟᱨ ᱜᱳᱯᱟᱞᱯᱩᱨ ᱡᱮᱴᱟ ᱨᱮ ᱢᱤᱫ ᱫᱤᱱ ᱵᱟᱨᱥᱤᱧ ᱠᱚ ᱵᱟᱥᱟ ᱞᱮᱱᱟ᱾ ᱟᱨ ᱚᱸᱰᱮ ᱠᱷᱚᱱᱟᱜ ᱛᱮᱦᱮᱧ ᱱᱚᱣᱟ ᱫᱤᱜᱷᱤ ᱟᱹᱛᱩ ᱛᱮᱠᱚ ᱯᱟᱨᱚᱢ ᱦᱮᱡ ᱟᱠᱟᱱᱟ᱾ ᱟᱨ ᱡᱟᱦᱟᱸᱭ ᱱᱚᱰᱮ ᱮᱠᱞᱟ ᱨᱮᱵᱚᱱ ᱧᱮᱞᱮ ᱠᱟᱱᱟ, ᱱᱩᱭ ᱱᱩᱜᱼᱩ ᱱᱩᱭ ᱦᱟᱹᱛᱤ ᱜᱮ ᱱᱟᱦᱟᱜ ᱮ ᱩᱛᱯᱟᱛ ᱥᱮ ᱵᱚᱫᱢᱟᱥ ᱠᱟᱱᱟᱭ, ᱢᱟᱹᱱᱢᱤ ᱠᱚᱭ ᱵᱚᱛᱚᱨ ᱦᱚᱪᱚᱭᱮᱫ ᱠᱚᱣᱟ ᱟᱨ ᱥᱟᱨᱟ ᱞᱮᱛᱟᱲ ᱜᱮ ᱢᱟᱹᱱᱢᱤ ᱠᱚᱣᱟᱜ ᱪᱟᱹᱨᱤᱛ ᱨᱮᱭ ᱛᱟᱦᱮᱱ ᱠᱟᱱᱟ᱾ ᱟᱨ ᱱᱩᱠᱩ ᱫᱚ ᱟᱹᱰᱤ ᱢᱟᱨᱟᱝ ᱢᱟᱨᱟᱝ ᱟᱠᱚ, ᱧᱮᱞ ᱫᱟᱲᱮᱭᱟᱜ ᱠᱟᱱᱟ ᱵᱚ ᱰᱟᱴᱟ ᱠᱚ ᱛᱟᱠᱚ ᱱᱚᱜᱼᱚᱭ ᱟᱹᱰᱤ ᱥᱮᱬᱟ ᱥᱮᱬᱟ, ᱡᱚᱛᱚ ᱜᱮ ᱱᱩᱠᱩ ᱫᱚ ᱫᱟᱛᱟ ᱠᱟᱱᱟ ᱠᱚ᱾ ᱟᱨ ᱱᱩᱭ ᱡᱟᱦᱟᱸᱭ ᱥᱮᱬᱟ, ᱡᱚᱛᱚ ᱠᱷᱚᱱ ᱥᱮᱬᱟ ᱧᱮᱞᱚᱜ ᱠᱟᱱᱟᱭ, ᱱᱩᱭ ᱫᱚ ᱥᱟᱨᱟ ᱞᱮᱛᱟᱲ ᱜᱮ ᱛᱟᱞᱟ ᱨᱮᱜᱮ ᱛᱟᱦᱮᱱ ᱠᱟᱱᱟᱭ᱾ ᱟᱨ ᱱᱩᱠᱤᱱ ᱦᱩᱰᱤᱧ ᱦᱟᱹᱛᱤ ᱫᱚ ᱮᱛᱚᱢ ᱠᱚᱧᱮ ᱨᱮᱜᱮ ᱛᱟᱦᱮᱱ ᱠᱟᱱᱟ ᱠᱤᱱ᱾ ᱟᱨ ᱱᱚᱰᱮ ᱵᱟᱰᱟᱭᱚᱜ ᱠᱟᱱᱟ, ᱡᱟᱦᱟᱸᱭ ᱱᱩᱭ ᱮᱠᱞᱟ ᱧᱚᱜ ᱨᱮ ᱢᱮᱱᱟᱭᱟ, ᱱᱩᱭ ᱜᱮ ᱱᱩᱠᱩ ᱦᱟᱹᱛᱤ ᱨᱤᱱᱤᱡ ᱢᱟᱹᱞᱤᱠ ᱫᱚ ᱞᱮᱠᱟᱛᱮᱭ ᱵᱩᱡᱷᱟᱹᱜ ᱠᱟᱱᱟ᱾ ᱪᱮᱫᱟᱜ ᱥᱮ ᱱᱩᱭᱟᱜ ᱰᱤᱥᱟᱭᱤᱰ ᱛᱮᱜᱮ ᱥᱟᱨᱟ ᱞᱮᱛᱟᱲ ᱱᱩᱠᱩ ᱠᱚ ᱠᱟᱹᱢᱤ ᱤᱫᱤᱭᱮᱫᱼᱟ᱾ ᱟᱫᱚ ᱱᱚᱜᱼᱚ ᱱᱚᱝᱠᱟ ᱟᱹᱰᱤ ᱟᱹᱛᱷᱟᱹᱲᱤ ᱠᱚ ᱡᱚᱢᱮᱜᱼᱟ ᱯᱚᱴᱨᱮ ᱦᱩᱲᱩ ᱠᱚ ᱟᱨ ᱞᱮᱵᱮᱫ ᱠᱷᱟᱫᱟ ᱵᱟᱫᱟ ᱤᱫᱤᱭᱮᱫᱼᱟ ᱠᱚ᱾ ᱱᱚᱜᱼᱚ ᱱᱚᱝᱠᱟ ᱥᱟᱨᱟ ᱞᱮᱛᱟᱲ ᱱᱩᱠᱩᱣᱟᱜ ᱮᱠᱴᱤᱵᱷᱤᱴᱤ ᱧᱮᱞᱚᱜ ᱠᱟᱱᱟ᱾ ᱥᱮᱬᱟᱭᱤᱡ ᱫᱚ ᱛᱟᱞᱟ ᱨᱮᱜᱮ ᱛᱟᱦᱮᱱ ᱠᱟᱱᱟᱭ ᱟᱨ ᱦᱩᱰᱤᱧ ᱠᱤᱱ ᱫᱚ ᱥᱟᱨᱟ ᱞᱮᱛᱟᱲ ᱮᱛᱚᱢ ᱠᱚᱧᱮ ᱨᱮ᱾ ᱟᱪᱪᱷᱟ ᱫᱟᱫᱟ ᱡᱚᱦᱟᱨ᱾ ᱯᱚᱨᱤᱪᱚᱭ ᱵᱟᱛᱟ᱾ ᱯᱚᱨᱤᱪᱚᱭ ᱵᱟᱛᱟ, ᱱᱟᱢᱴᱟ ᱵᱟᱛᱟ᱾ नाम अच्छा, कृषक कैवर्त। कृषक कैवर्त। हाँ। और गाँव काई? दिघी। दिघी। বেড়াটায় আমরা দেখলেন কি পুরা খাতে ছিল ধানটা, হ্যাঁ। ওটা ধানটা কারটা বটে? তোরটাই বটে না কারটা? আমাদেরটাই উঠল। তোদেরটাই? হ্যাঁ, তখন খায়া আছেন। আচ্ছা। আচ্ছা, যে তিনটা হাতি ঠাকুর যে খাতে ছিল ধান, তো মনটা কেমন লাগলো? আর কেমন লাগবে, খাচ্ছেন মানে হাতি ঠাকুর আর কোনো বলাই নেই হবে। তাও একটা মানে যে পাছে এমন খাই ছিড়ান দেবে কোনো এমন। ওটা তো বলাই নাই হচ্ছে। নাই আছে। এটা খায়া ছিড়া হবে, এখনো রাখবে, কুয়ার বটে। আর পুরা মারছেন দেখছি আমরা। হ্যাঁ, মারবার তো মারবে নেই ওগুলো। আর যে দাদা বুড়ারা বলেন যে হাতি ঠাকুর ধান খালে টুকু ধানের রেশিটা, রসটাটুকু বাড়েন। তো এটা কেমন কথাটা? ওটা তো জানি নেই, ওটা কবে হবে, এখানে হবে, এখন বাদেই বুঝাবে, কাটবার ক্ষণে। আচ্ছা। আচ্ছা, যে হাতি ঠাকুররা কোন দিকে আসলে এটা? এটা ডুমুরডিয়া সাইড লে পাইরাইছে। ডুমুরডিয়া সাইড লে। আজকে রাইতে আসেছে না দিন বেলা? ওটা তো জানি না, সকালে দেখছেন। আচ্ছা। আর কোনো ক্ষতি তো নাই করে না বেশি? মানুষ আগে দৌড়াদৌড়ি এমন কোনো? নাই, নাই, এমন দৌড়াদৌড়ি নাই করেন। নাই করেন। মানে শান্তিভাবে ধান খাচ্ছেন? হ্যাঁ, শান্তিভাবেই খাচ্ছেন। ᱟᱪᱪᱷᱟ᱾ ᱟᱨ ᱵᱮᱥᱤ ᱢᱟᱱᱮ ᱩᱛᱯᱟᱛ ᱢᱟᱱᱮ ᱡᱮ ᱮᱢᱚᱱ ᱱᱟᱭ ᱱᱟ? নাই, নাই, উৎপাত নাই। পাশ গেলে দৌড়াচ্ছেন আর কি। আচ্ছা, পাশ গেলে হাল্লা গুল্লা করলে? দৌড়াচ্ছেন। দৌড়াচ্ছেন। আর বিনা হাল্লা গুল্লা এমন শান্তিভাবে দেখলে মানে কোনো অসুবিধা নাই? ও খাচ্ছে লিজে। ᱟᱪᱪᱷᱟ, ᱟᱪᱪᱷᱟ᱾ ᱟᱨ ᱞᱳᱜᱟᱠᱮ ᱠᱤ ᱥᱟᱸᱫᱮᱥ ᱫᱤᱵᱮ ᱮᱭ ᱟᱥᱯᱟᱥ ᱞᱳᱜᱠᱮ? আর কি দেবো আমরা? ᱦᱳᱭ, ᱡᱮᱢᱚᱱ ᱮᱠᱷᱚᱱ ᱫᱚ ᱢᱟᱱᱮ ᱚᱱᱮᱠ ᱞᱳᱠᱮᱨ ᱡᱟᱱᱟও নাই ᱠᱮ ᱦᱟᱹᱛᱤ ᱟᱥᱤᱪᱷᱮ ᱵᱚᱞᱮ ᱱᱚ᱾ কে কোন দিকে যাচ্ছে, রাইতে, দিন বেলা? এটা ওই ফরেস্ট ডিপার্ট আসছে, কি করবে রাইতে?